ᱛᱚᱠᱟ ᱵᱩᱨᱩ ᱨᱮ ᱵᱩᱨᱩ ᱴᱟᱢᱟᱠ ᱥᱚᱨᱚ ᱥᱟᱰᱮ ᱠᱟᱱ᱾ ᱛᱚᱠᱟ ᱵᱩᱨᱩ ᱨᱮ ᱥᱚᱨᱚ ᱥᱟᱠᱣᱟ ᱥᱟᱰᱮ ᱠᱟᱱ᱾ ᱮᱞᱟᱝ ᱥᱟᱨᱟ, ᱥᱟᱨᱟ ᱧᱮᱞ ᱜᱟᱭᱮᱱᱟ ᱡᱚᱝ ᱥᱟᱨᱟ᱾ ᱮᱞᱟᱝ ᱥᱟᱨᱟ, ᱦᱚ ᱥᱟᱨᱟ ᱧᱮᱞ ᱜᱟ ᱥᱩᱞᱟᱹᱝ ᱡᱚᱝ᱾ ᱦᱩᱞᱤ ᱠᱚᱫᱚ ᱵᱟᱵᱚᱱ ᱮᱱᱮᱡᱟ ᱟᱵᱚ ᱫᱚ᱾ ᱟᱵᱚᱣᱟᱜ ᱦᱩᱞᱤ ᱫᱚ ᱱᱚᱣᱟ ᱮᱱᱮᱡ ᱥᱮᱨᱮᱧ ᱜᱮ ᱦᱩᱞᱤ ᱫᱚ᱾ ᱟᱨ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱩᱫᱽᱲᱟ ᱵᱞᱚᱠ ᱨᱮᱭᱟᱜ ᱱᱚᱣᱟ ᱥᱟᱱ ᱥᱤᱝᱜᱟᱹᱨᱤᱭᱟᱹ ᱟᱹᱛᱩ, ᱱᱚᱰᱮ ᱡᱮᱢᱚᱱ ᱡᱮᱜᱮᱛ ᱡᱟᱦᱮᱨ, ᱡᱮᱜᱮᱛ ᱡᱟᱦᱮᱨ ᱨᱮ ᱥᱟᱱᱟᱢ ᱫᱤᱥᱚᱢ ᱡᱟᱠᱟᱛ ᱦᱚᱲ ᱱᱚᱰᱮ ᱠᱚ ᱵᱚᱸᱜᱟ ᱫᱟᱲᱮᱭᱟᱜᱼᱟ᱾ ᱛᱮᱦᱮᱧ ᱥᱟᱭ ᱥᱟᱭ ᱦᱚᱲ ᱠᱚ ᱡᱟᱣᱨᱟ ᱟᱠᱟᱱᱟ᱾ ᱜᱨᱟᱣᱩᱱᱰ ᱡᱤᱨᱳ ᱨᱮ ᱡᱟᱦᱟᱸ ᱞᱤᱧ ᱛᱤᱸᱜᱩ ᱟᱠᱟᱱᱟ, ᱟᱯᱮ ᱠᱮᱢᱨᱟᱢᱮᱱ ᱞᱤᱧ ᱢᱮᱛᱟ ᱯᱮᱭᱟ, ᱱᱚᱛᱮ ᱯᱟᱦᱴᱟᱭ ᱫᱮᱠᱷᱟᱣᱟ᱾ ᱟᱯᱮ ᱟᱹᱞᱤᱧ ᱠᱷᱚᱱ ᱯᱟᱹᱪᱷᱞᱟᱹ ᱯᱟᱦᱴᱟ ᱨᱮ ᱡᱟᱦᱟᱸ ᱯᱮ ᱢᱮᱱᱮᱫ ᱠᱚᱣᱟ, ᱵᱩᱨᱩᱴ ᱵᱩᱨᱩᱴ ᱠᱚ ᱮᱱᱮᱡ ᱠᱟᱱᱟ, ᱱᱚᱣᱟ ᱫᱚ ᱵᱟᱦᱟ ᱮᱱᱮᱡ ᱠᱟᱱᱟ, ᱵᱟᱦᱟ ᱮᱱᱮᱡ ᱟᱹᱰᱤ ᱡᱳᱨ ᱠᱚ ᱮᱱᱮᱡ ᱠᱟᱱᱟ᱾ ᱛᱚ ᱫᱮᱞᱟ ᱵᱚᱱ ᱚᱸᱰᱮᱱ ᱠᱚ ᱢᱟᱹᱡᱷᱤ ᱢᱚᱬᱮ ᱦᱚᱲ ᱵᱚ ᱠᱩᱞᱤ ᱠᱚᱣᱟ, ᱚᱸᱰᱮ ᱪᱮᱫ ᱠᱚ ᱢᱮᱱᱮᱜᱼᱟ᱾ ᱱᱚᱣᱟ ᱡᱮᱜᱮᱛ ᱡᱟᱦᱮᱨ, ᱱᱚᱣᱟ ᱡᱮᱜᱮᱛ ᱡᱟᱦᱮᱨ ᱨᱮᱭᱟᱜ ᱤᱫᱤ ᱠᱟᱛᱮ ᱟᱠᱚᱨᱮᱱ ᱱᱟᱭᱠᱮ, ᱜᱚᱰᱮᱛ ᱟᱨ ᱢᱟᱹᱡᱷᱤ ᱵᱟᱵᱟ ᱠᱚ ᱡᱟᱭᱜᱟ ᱥᱟᱱ ᱥᱤᱝᱜᱟᱹᱨᱤᱭᱟᱹ, ᱥᱟᱱ ᱥᱤᱝᱜᱟᱹᱨᱤᱭᱟᱹ ᱨᱮ ᱜᱨᱟᱣᱩᱱᱰ ᱡᱤᱨᱳ ᱞᱤᱧ ᱛᱤᱸᱜᱩ ᱟᱠᱟᱱᱟ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱟᱹᱞᱤᱧᱟᱜ ᱫᱚ ᱢᱩᱥᱩ ᱢᱩᱨᱢᱩ᱾ ᱱᱚᱰᱮ ᱪᱮᱫ ᱦᱩᱭᱩᱜ ᱠᱟᱱᱟ ᱞᱟᱹᱭ ᱵᱤᱱ? ᱛᱚ, ᱟᱹᱞᱤᱧ ᱫᱚ ᱱᱚᱣᱟ ᱥᱟᱱ ᱥᱤᱝᱜᱟᱹᱨᱤᱭᱟᱹ ᱜᱨᱟᱢ ᱨᱤᱱᱤᱡ ᱵᱟᱝ, ᱟᱹᱛᱩ ᱨᱤᱱᱤᱡ ᱱᱟᱭᱠᱮ ᱠᱟᱱᱟᱞᱤᱧ᱾ ᱟᱪᱪᱷᱟ, ᱪᱮᱫ ᱞᱮᱠᱟ ᱱᱚᱣᱟ ᱫᱚ ᱪᱮᱫ ᱯᱮ ᱯᱟᱞᱚᱱᱮᱜᱼᱟ? ᱱᱚᱣᱟ ᱫᱚ ᱟᱞᱮ ᱞᱮ ᱯᱟᱞᱚᱱᱮᱜᱼᱟ, ᱱᱚᱣᱟ ᱫᱚ ᱫᱤᱥᱚᱢ ᱡᱟᱦᱮᱨ᱾ ᱫᱤᱥᱚᱢ ᱡᱟᱦᱮᱨ᱾ ᱦᱳᱭ, ᱫᱤᱥᱚᱢ ᱡᱟᱦᱮᱨ ᱚᱨᱛᱷᱚ ᱫᱚ, ᱟᱫᱚ ᱱᱚᱣᱟ ᱫᱚ ᱟᱵᱚ ᱥᱟᱱᱛᱟᱲᱟᱜ ᱥᱚᱢᱟᱡᱽ ᱨᱮᱱᱟᱜ ᱞᱟᱥᱴ ᱠᱟᱱᱟ᱾ ᱱᱚᱣᱟ ᱯᱚᱨᱮ ᱫᱚ ᱵᱟᱦᱟ ᱮᱱᱮᱡ ᱥᱮᱨᱮᱧ ᱫᱚ ᱚᱠᱟ ᱨᱮᱦᱚᱸ ᱵᱟᱝ ᱦᱩᱭᱩᱜᱼᱟ᱾ ᱚᱱᱟ ᱤᱠᱟᱹᱛᱮ ᱱᱚᱣᱟ ᱞᱟᱥᱴ ᱨᱮᱞᱮ ᱮᱱᱮᱡ ᱥᱮᱨᱮᱧᱮᱜᱼᱟ᱾ ᱱᱚᱣᱟ ᱯᱚᱨᱮ ᱫᱚ ᱟᱫᱚ ᱮᱱᱮᱡ ᱥᱮᱨᱮᱧ ᱫᱚ ᱵᱟᱦᱟ ᱨᱮᱱᱟᱜ ᱫᱚ ᱵᱟᱝᱟ, ᱟᱨᱦᱚᱸ ᱠᱟᱞᱚᱢ ᱩᱛᱟᱹᱨ ᱦᱩᱭᱩᱜᱼᱟ, ᱵᱚᱨᱥᱚ ᱞᱟᱥᱴ ᱨᱮ ᱩᱛᱟᱹᱨ᱾ ᱟᱪᱪᱷᱟ, ᱠᱟᱞᱚᱢ ᱚᱠᱟ ᱡᱚᱦᱚᱜ ᱟᱨᱦᱚᱸ? ᱠᱟᱞᱚᱢ ᱦᱚᱸ ᱱᱚᱝᱠᱟ ᱡᱚᱦᱚᱜ ᱜᱮ ᱦᱩᱭᱩᱜᱼᱟ᱾ ᱢᱮᱱᱫᱚ ᱢᱩᱞᱩᱜ 5 ᱠᱷᱚᱱ ᱟᱨᱟᱢᱵᱷᱚᱜᱼᱟ, ᱵᱟᱦᱟ ᱨᱮᱫᱚ ᱢᱩᱪᱟᱹᱫᱚᱜᱼᱟ, ᱦᱩᱞᱤ ᱨᱮᱫᱚ ᱚᱠᱟ ᱡᱚᱢ ᱯᱩᱱᱟᱹᱭ, ᱚᱱᱟ ᱨᱮᱫᱚ ᱢᱩᱪᱟᱹᱫᱚᱜᱼᱟ᱾ ᱟᱪᱪᱷᱟ, ᱢᱟᱹᱡᱷᱤ ᱵᱟᱵᱟ, ᱱᱟᱭᱠᱮ ᱵᱟᱵᱟ, ᱞᱟᱹᱭ ᱟᱹᱵᱤᱱ, ᱥᱟᱱᱛᱟᱲ ᱫᱚ ᱦᱩᱞᱤ ᱫᱚᱵᱚ ᱮᱱᱮᱡᱼᱟ ᱪᱮ ᱵᱟᱝ? ᱦᱩᱞᱤ ᱠᱚᱫᱚ ᱵᱟᱵᱚᱱ ᱮᱱᱮᱡᱟ ᱟᱵᱚ ᱫᱚ᱾ ᱟᱵᱚᱣᱟᱜ ᱦᱩᱞᱤ ᱫᱚ ᱱᱚᱣᱟ ᱮᱱᱮᱡ ᱥᱮᱨᱮᱧ ᱜᱮ ᱦᱩᱞᱤ ᱫᱚ᱾ ᱟᱪᱪᱷᱟ, ᱱᱤᱛᱚᱜ ᱥᱤᱠᱠᱷᱤᱛ ᱜᱤᱫᱽᱨᱟᱹ ᱠᱚ ᱛᱤᱱᱟᱹᱜ ᱜᱟᱱ ᱠᱚᱞᱮᱡᱽ ᱠᱚ ᱟᱨ ᱵᱟᱠᱷᱟᱱ ᱪᱟᱹᱠᱨᱤᱭᱟ ᱚᱲᱟᱜ ᱠᱚᱨᱮ ᱦᱳᱞᱤ ᱠᱚ ᱮᱱᱮᱡ ᱠᱟᱱᱟ, ᱪᱮᱫ ᱵᱤᱱ ᱢᱮᱛᱟ ᱠᱚᱣᱟ? ᱟᱫᱚ ᱩᱱᱠᱩ ᱠᱚ ᱢᱟ ᱠᱚ ᱮᱱᱮᱡ ᱠᱟᱱᱟ, ᱚᱱᱟ ᱤᱠᱟᱹᱛᱮ ᱟᱞᱮ ᱫᱚ ᱱᱚᱣᱟ ᱦᱚᱲ ᱥᱮᱪᱮᱫᱚᱜ ᱢᱟᱠᱚ, ᱵᱟᱠᱚ ᱥᱤᱠᱠᱷᱤᱛᱚᱜ ᱢᱟ, ᱡᱮ ᱟᱵᱚ ᱵᱚᱸᱜᱟ ᱵᱩᱨᱩ ᱨᱮ ᱛᱩᱯᱩ ᱠᱟᱛᱮ ᱵᱚᱱ ᱵᱚᱸᱜᱟ ᱵᱩᱨᱩᱭᱟ ᱡᱷᱚᱛᱚ ᱦᱚᱲ ᱜᱮ᱾ ᱛᱮᱦᱮᱧ ᱤᱧ ᱦᱚᱸ ᱵᱟᱝ ᱥᱮ ᱟᱢ ᱦᱚᱸ ᱵᱟᱝ, ᱟᱵᱚ ᱫᱤᱠᱩ ᱦᱚᱲᱟᱜ ᱢᱚᱱᱫᱤᱨ ᱠᱚᱨᱮ ᱫᱚ ᱟᱵᱚᱨᱮᱱ ᱥᱟᱱᱛᱟᱲ ᱦᱚᱲ ᱜᱮ ᱛᱩᱯᱩ ᱱᱟᱲᱠᱟ ᱠᱟᱛᱮ ᱠᱚ ᱪᱟᱞᱟᱜ ᱠᱟᱱ ᱛᱮᱠᱚ ᱵᱚᱸᱜᱟᱭᱟ ᱨᱮᱸᱜᱮᱡ ᱛᱮᱛᱟᱝ ᱛᱮ᱾ ᱟᱵᱚ ᱫᱚ ᱧᱩ ᱵᱩᱞ ᱠᱟᱛᱮ ᱵᱚᱱ ᱵᱚᱸᱜᱟᱭᱟ, ᱠᱤᱱᱛᱩ ᱚᱱᱠᱟ ᱟᱞᱚᱵᱚᱱ ᱵᱚᱸᱜᱟᱭ ᱢᱟ᱾ ᱜᱚᱢᱠᱮ, ᱪᱮᱫ ᱪᱮᱫ ᱠᱚᱯᱮ ᱵᱚᱸᱜᱟ ᱠᱮᱜᱼᱟ, ᱞᱟᱹᱭ ᱵᱤᱱ? ᱟᱞᱮ ᱫᱚ ᱱᱚᱰᱮ ᱥᱤᱢ ᱯᱮᱭᱟ ᱞᱮ ᱵᱚᱸᱜᱟ ᱠᱚᱣᱟ᱾ ᱪᱮᱫ ᱞᱮᱠᱟᱱ ᱠᱚ? ᱦᱮᱲᱟᱜ ᱥᱤᱢ, ᱟᱨᱟᱜ ᱥᱤᱢ ᱟᱨ ᱢᱤᱫᱴᱟᱝ ᱯᱩᱸᱰᱤᱡ᱾ ᱦᱮᱲᱟᱜ ᱥᱤᱢ ᱚᱠᱚᱭ ᱯᱮ ᱮᱢᱟ ᱫᱮᱭᱟ? ᱦᱮᱲᱟᱜ ᱥᱤᱢ ᱫᱚ ᱡᱟᱦᱮᱨ ᱟᱭᱳ ᱞᱮ ᱮᱢᱟᱭᱟ᱾ ᱯᱩᱸᱰᱤᱡ ᱫᱚ? ᱯᱩᱸᱰᱤᱡ ᱫᱚ ᱢᱟᱨᱟᱝ ᱵᱩᱨᱩ ᱞᱮ ᱮᱢᱟᱭᱟ᱾ ᱟᱨ? ᱟᱨᱟᱜᱤᱡ ᱫᱚ ᱴᱷᱟᱹᱠᱨᱟᱹᱱᱤ ᱞᱮ ᱮᱢᱟᱭᱟ᱾ ᱟᱨ ᱪᱮᱫ ᱪᱮᱫ ᱵᱟᱦᱟ ᱯᱮ ᱵᱚᱸᱜᱟᱭᱟ? ᱵᱟᱦᱟ ᱫᱚ ᱥᱟᱨᱡᱚᱢ ᱵᱟᱦᱟ ᱞᱮ ᱵᱚᱸᱜᱟᱭᱟ, ᱟᱨ ᱢᱩᱨᱩᱫ ᱵᱟᱦᱟ ᱞᱮ ᱵᱚᱸᱜᱟᱭᱟ, ᱱᱚᱣᱟ ᱠᱚ ᱵᱟᱦᱟ ᱞᱮ ᱵᱚᱸᱜᱟᱭᱟ᱾ ᱟᱹᱰᱤ ᱱᱟᱯᱟᱭ᱾ ᱟᱨ ᱱᱚᱰᱮ ᱪᱮᱫ ᱦᱩᱭᱩᱜ ᱠᱟᱱᱟ? ᱱᱚᱰᱮ ᱮᱱᱮᱡ ᱦᱩᱭᱩᱜ ᱠᱟᱱᱟ᱾ ᱪᱮᱫ ᱮᱱᱮᱡ? ᱡᱟᱦᱮᱨ ᱮᱱᱮᱡ, ᱢᱟᱱᱮ ᱵᱟᱦᱟ ᱮᱱᱮᱡ᱾ ᱵᱟᱦᱟ ᱮᱱᱮᱡ᱾ ᱵᱟᱦᱟ ᱮᱱᱮᱡ᱾ ᱟᱨ ᱱᱚᱰᱮ ᱫᱚ ᱪᱮᱫ ᱡᱟᱦᱮᱨ ᱯᱮ ᱢᱮᱛᱟᱜ ᱠᱟᱱᱟ? ᱡᱮᱜᱮᱛ ᱡᱟᱦᱮᱨ᱾ ᱛᱤᱱᱟᱹᱜ ᱥᱮᱨᱢᱟ ᱦᱩᱭᱱᱟ ᱱᱚᱰᱮ ᱠᱟᱯᱮ? 19 ᱵᱚᱨᱥᱚ᱾ 19 ᱵᱚᱨᱥᱚ᱾ ᱟᱨ ᱪᱮᱫ ᱪᱮᱫ ᱠᱚᱠᱚ ᱵᱚᱸᱜᱟᱭᱟ ᱱᱚᱣᱟ ᱡᱮᱜᱮᱛ ᱡᱟᱦᱮᱨ ᱨᱮᱫᱚ, ᱵᱟᱲᱟᱭᱟᱵᱤᱱ? ᱵᱚᱸᱜᱟᱭᱟᱞᱮ, ᱵᱟᱦᱟ ᱞᱮ ᱵᱚᱸᱜᱟᱭᱟ, ᱵᱚᱞᱤ ᱠᱚᱞᱮ ᱵᱚᱸᱜᱟᱭᱟ, ᱵᱚᱫᱟ ᱞᱮ ᱵᱚᱸᱜᱟ ᱠᱚᱣᱟ᱾ ᱪᱮᱫ ᱵᱟᱦᱟ? ᱥᱟᱨᱡᱚᱢ ᱵᱟᱦᱟ᱾ ᱟᱨ? ᱥᱟᱨᱡᱚᱢ ᱵᱟᱦᱟ, ᱢᱟᱛᱠᱚᱢ ᱵᱟᱦᱟ ᱠᱚ, ᱩᱞ ᱠᱚ᱾ ᱠᱚ ᱥᱮᱨᱮᱧᱟ᱾ ᱟᱪᱪᱷᱟ, ᱵᱟᱦᱟ ᱥᱮᱨᱮᱧ ᱵᱤᱱ ᱵᱟᱰᱟᱭᱟ ᱠᱤ? ᱵᱟᱰᱟᱭ ᱫᱚ᱾ ᱠᱟᱹᱴᱤᱡ ᱛᱩᱞᱩᱡ᱾ ᱳᱠᱮ, ᱴᱷᱤᱠ ᱜᱮᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱤᱨᱤᱥ ᱢᱩᱨᱢᱩ᱾ ᱟᱹᱛᱩ ᱫᱚ? ᱟᱹᱛᱩ ᱦᱩᱭᱩᱜ ᱠᱟᱱᱟ ᱥᱟᱱ ᱥᱤᱸᱜᱟᱹᱨᱤᱭᱟᱹ᱾ ᱱᱚᱰᱮ ᱛᱮᱦᱮᱧ ᱪᱮᱫ ᱠᱟᱹᱢᱤ ᱦᱚᱨᱟ ᱦᱩᱭᱩᱜ ᱠᱟᱱᱟ? ᱱᱚᱣᱟ ᱫᱚ ᱱᱟᱜ ᱦᱩᱭᱩᱜ ᱠᱟᱱᱟ ᱟᱞᱮ ᱫᱤᱥᱚᱢ ᱡᱮᱜᱮᱛ ᱡᱟᱦᱮᱨ᱾ ᱜᱚᱢᱠᱮ, ᱡᱮᱜᱮᱛ ᱡᱟᱦᱮᱨ ᱛᱤᱱᱟᱹᱜ ᱥᱮᱨᱢᱟ ᱦᱩᱭᱱᱟ ᱱᱚᱝᱠᱟ ᱯᱮ ᱠᱟᱹᱢᱤ ᱠᱟᱱᱟ? ᱱᱚᱣᱟ ᱦᱩᱭᱱᱟ, ᱱᱮᱥ ᱜᱟᱞᱚᱜ ᱱᱟᱜ ᱦᱩᱭᱩᱜ ᱠᱟᱱᱟ 19 ᱵᱚᱨᱥᱚ᱾ ᱟᱫᱚ ᱱᱚᱜᱼᱚᱭ ᱱᱟᱜ ᱞᱮ ᱵᱚᱡᱟᱣ ᱫᱚᱦᱚ ᱟᱪᱪᱷᱟ, ᱡᱟᱦᱮᱨ ᱜᱚᱴᱟ ᱜᱮ ᱢᱮᱱᱟᱜᱼᱟ, ᱱᱚᱣᱟ ᱫᱚ ᱡᱮᱜᱮᱛ ᱡᱟᱦᱮᱨ ᱢᱟᱱᱮ ᱪᱮᱫ? ᱚᱱᱟ ᱨᱮᱭᱟᱜ ᱠᱟᱨᱚᱱ? ᱢᱟᱱᱮ ᱦᱩᱭᱩᱜ ᱠᱟᱱᱟ, ᱱᱚᱣᱟ ᱡᱮᱜᱮᱛ ᱡᱟᱦᱮᱨ ᱨᱮᱱᱟᱜ ᱢᱟᱱᱮ ᱦᱩᱭᱩᱜ ᱠᱟᱱᱟ, ᱱᱚᱣᱟ ᱫᱚ ᱫᱤᱥᱚᱢ ᱦᱚᱲᱟᱜ, ᱡᱷᱚᱛᱚ ᱦᱚᱲᱟᱜ ᱜᱮ, ᱡᱷᱚᱛᱚ ᱦᱚᱲ ᱜᱮ ᱱᱚᱰᱮ ᱠᱚ ᱢᱮᱥᱟ ᱫᱟᱲᱮᱭᱟᱜᱼᱟ, ᱡᱷᱚᱛᱚ ᱦᱚᱲ ᱠᱚ ᱮᱱᱮᱡ ᱫᱟᱲᱮᱭᱟᱜᱼᱟ, ᱡᱷᱚᱛᱚ ᱦᱚᱲ ᱜᱮᱠᱚ ᱥᱮᱨᱮᱧ ᱫᱟᱲᱮᱭᱟᱜᱼᱟ, ᱡᱷᱚᱛᱚ ᱦᱚᱲ ᱜᱮᱠᱚ ᱨᱩ ᱫᱟᱲᱮᱭᱟᱜᱼᱟ, ᱡᱷᱚᱛᱚ ᱦᱚᱲ ᱠᱚ ᱨᱟᱹᱥᱠᱟᱹᱭᱟ ᱱᱚᱰᱮ ᱫᱚ᱾ ᱚᱱᱟ ᱠᱷᱟᱹᱛᱤᱨ ᱱᱚᱣᱟ ᱫᱚ ᱟᱞᱮ ᱫᱤᱥᱚᱢ ᱡᱮᱜᱮᱛ ᱡᱟᱦᱮᱨ ᱠᱟᱱᱟ᱾ ᱚᱠᱟ ᱡᱚᱦᱚᱜ ᱱᱚᱣᱟ ᱫᱚ ᱦᱩᱭᱩᱜᱼᱟ? ᱱᱚᱣᱟ ᱫᱚ ᱦᱩᱭᱩᱜ ᱠᱟᱱᱟ ᱟᱞᱮ ᱯᱨᱚᱛᱮᱠ ᱵᱚᱨᱥᱚ ᱱᱚᱣᱟ ᱦᱳᱞᱤ ᱨᱮᱞᱮ ᱵᱟᱜᱚᱭᱮᱜᱼᱟ᱾ ᱦᱳᱞᱤ ᱦᱤᱞᱳᱜ ᱯᱮ ᱠᱚᱨᱟᱣᱟ? ᱦᱳᱞᱤ ᱦᱤᱞᱳᱜ᱾ ᱵᱟᱦᱟ ᱵᱚᱸᱜᱟ, ᱱᱚᱣᱟ ᱫᱚ ᱦᱳᱞᱤ᱾